ᱡᱚᱦᱟᱨ ᱜᱮ ᱥᱟᱱᱟᱢ ᱠᱚ, ᱟᱨᱦᱚᱸ ᱱᱟᱣᱟ ᱠᱷᱚᱵᱚᱨ ᱛᱮ᱾ ᱪᱟᱞᱟᱣᱮᱱ ᱫᱤᱱ 14 ᱛᱟᱹᱨᱤᱠᱷ ᱡᱚ ᱛᱟᱦᱮᱸ ᱠᱟᱱᱟ ᱥᱚᱨᱚᱥᱚᱛᱤ ᱯᱩᱡᱟᱹ᱾ ᱟᱵᱚ ᱥᱟᱱᱛᱟᱲ ᱥᱚᱢᱟᱡᱽ ᱨᱮᱱ ᱦᱚᱲ ᱫᱮᱣ ᱢᱟᱹᱨᱤᱭᱟᱹ ᱠᱚ ᱢᱟᱱᱟᱣ ᱠᱮᱫᱟ, ᱟᱹᱰᱤ ᱠᱷᱩᱥᱤ ᱨᱟᱹᱥᱠᱟᱹ ᱛᱮᱠᱚ ᱢᱟᱱᱟᱣ ᱠᱮᱫᱟ᱾ ᱟᱯᱮ ᱯᱮ ᱧᱮᱞ ᱫᱟᱲᱮᱭᱟᱜ ᱠᱟᱱᱟ ᱛᱟᱭᱱᱚᱢ ᱛᱮ ᱡᱮ ᱟᱵᱚᱣᱟᱜ ᱥᱚᱝᱥᱠᱨᱤᱛᱤ ᱨᱤᱛᱤ ᱱᱤᱭᱚᱢ ᱛᱮ ᱪᱮᱫ ᱞᱮᱠᱟ ᱮᱱᱮᱡ ᱥᱮᱨᱮᱧ ᱨᱮᱱᱟᱜ ᱚᱱᱟ ᱟᱹᱰᱤ ᱠᱷᱩᱥᱤ ᱛᱮᱠᱚ ᱢᱟᱱᱟᱣ ᱠᱮᱫᱟ ᱥᱚᱨᱚᱥᱚᱛᱤ ᱯᱩᱡᱟᱹ᱾ ᱯᱮ ᱧᱮᱞ ᱫᱟᱲᱮᱭᱟᱜ ᱠᱟᱱᱟ ᱛᱤᱱᱟᱹᱜ ᱫᱷᱩᱢᱫᱷᱟᱢ ᱛᱮᱠᱚ ᱮᱱᱮᱡ ᱠᱮᱫᱟ ᱠᱚ, ᱮᱱᱮᱡ ᱱᱟᱠᱚ, ᱨᱟᱹᱥᱠᱟᱹᱭ ᱱᱟᱠᱚ᱾ ᱟᱨ ᱱᱤᱭᱟᱹ ᱫᱚ ᱠᱟᱱᱟ ᱵᱤᱦᱟᱨ ᱵᱟᱸᱠᱟ ᱡᱮᱞᱟ ᱵᱟᱹᱣᱥᱤ ᱯᱨᱚᱠᱷᱚᱸᱰ ᱜᱨᱟᱢ ᱠᱚᱲᱟᱵᱟᱫᱷᱟ ᱵᱷᱟᱹᱰᱤᱰᱤᱦᱟ ᱟᱛᱳ ᱨᱮᱱᱟᱜ ᱠᱟᱱᱟ ᱱᱤᱭᱟᱹ ᱫᱚ᱾ ᱟᱯᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱫᱷᱩᱢᱫᱷᱟᱢ ᱛᱮ ᱠᱚ ᱢᱟᱱᱟᱣ ᱠᱮᱫᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱟᱵᱚᱣᱟᱜ ᱵᱟᱝ ᱠᱟᱱᱟ, ᱞᱮᱠᱤᱱ ᱱᱩᱠᱩ ᱥᱟᱱᱛᱟᱲ ᱟᱹᱫᱤᱵᱟᱹᱥᱤ ᱪᱮᱫ ᱞᱮᱠᱟ ᱠᱚ ᱜᱩᱱᱟᱹᱱᱚᱜ ᱠᱟᱱᱟ, ᱵᱟᱠᱚ ᱜᱩᱱᱟᱹᱱᱚᱜ ᱠᱟᱱᱟ, ᱞᱮᱠᱤᱱ ᱟᱹᱰᱤ ᱵᱟᱹᱲᱦᱤᱭᱟᱹ ᱛᱮᱠᱚ ᱢᱟᱱᱟᱣ ᱮᱫᱟ᱾ ᱟᱨ ᱯᱮ ᱧᱮᱞ ᱫᱟᱲᱮᱭᱟᱜ ᱠᱟᱱᱟ ᱛᱤᱱᱟᱹᱜ ᱫᱷᱩᱢᱫᱷᱟᱢ ᱛᱮ᱾ ᱱᱤᱭᱟᱹ ᱛᱤᱱᱟᱹᱜ ᱥᱟᱹᱦᱤ ᱜᱮᱭᱟ, ᱛᱤᱱᱟᱹᱜ ᱜᱟᱞᱟᱛ ᱜᱮᱭᱟ, ᱱᱤᱭᱟᱹ ᱟᱯᱮ ᱠᱚᱢᱮᱱᱴ ᱵᱚᱠᱥ ᱨᱮ ᱞᱟᱹᱭ ᱯᱮ᱾ ᱟᱨ ᱧᱮᱞᱚᱜ ᱠᱟᱱ ᱠᱷᱟᱡ ᱫᱚ ᱱᱤᱭᱟᱹ ᱫᱚ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱜᱮ ᱢᱤᱫᱴᱮᱱ ᱜᱟᱞᱟᱛ ᱰᱟᱦᱟᱨ ᱛᱮ ᱪᱟᱞᱟᱜ ᱠᱟᱱᱟ᱾ ᱟᱵᱚᱣᱟᱜ ᱥᱚᱢᱟᱡᱽ ᱪᱮᱫ ᱞᱮᱠᱟᱛᱮ ᱵᱟᱧᱪᱟᱜᱼᱟ, ᱠᱷᱟᱹᱞᱤ ᱫᱤᱠᱩᱣᱟᱜ ᱵᱚᱸᱜᱟ ᱵᱩᱨᱩ ᱨᱮ ᱥᱮᱞᱮᱫᱚᱜ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱫᱮᱞᱟ ᱟᱜᱮ ᱧᱮᱞ ᱯᱮ ᱵᱷᱤᱰᱤᱭᱳ, ᱟᱨ ᱠᱩᱪ ᱩᱱᱠᱩ ᱤᱧ ᱜᱟᱞᱢᱟᱨᱟᱣ ᱠᱟᱫᱟ᱾ ᱜᱟᱞᱢᱟᱨᱟᱣ ᱠᱟᱹᱫᱟᱹᱧ ᱯᱷᱳᱱ ᱛᱮ, ᱟᱨ ᱪᱮᱫ ᱠᱚᱧ ᱠᱩᱞᱤ ᱟᱠᱟᱫ ᱠᱚᱣᱟ ᱟᱸᱡᱚᱢ ᱯᱮ ᱦᱟᱸᱜ᱾ ᱫᱮᱞᱟ ᱱᱤᱭᱟᱹ ᱠᱚ ᱵᱷᱤᱰᱤᱭᱳ ᱠᱚ ᱧᱮᱞ ᱞᱮᱯᱮ᱾ ᱦᱮᱞᱳ᱾ ᱦᱮᱸ᱾ ᱦᱮᱸ, ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱦᱮᱸ, ᱥᱮᱛᱟᱨᱟᱢ ᱢᱟᱨᱟᱱᱰᱤᱢ ᱨᱚᱲ ᱮᱫᱟ? ᱦᱮᱸ, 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 ᱡᱤ᱾ ᱚ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱤᱧ ᱵᱟᱵᱞᱩ ᱴᱩᱰᱩᱧ ᱨᱚᱲ ᱮᱫᱟ, ANH news Bihar ᱠᱷᱚᱡ᱾ ᱟᱪᱪᱷᱟ᱾ ᱦᱮᱸ, ᱛᱚᱵᱮ ᱟᱹᱰᱤ ᱫᱷᱩᱢᱫᱷᱟᱢ ᱯᱮ ᱢᱟᱱᱟᱣ ᱠᱮᱫᱟ ᱥᱚᱨᱚᱥᱚᱛᱤ ᱯᱩᱡᱟᱹ? ᱧᱮᱞᱮᱫ ᱯᱮ ᱛᱟᱦᱮᱸᱱ? ᱦᱮᱸ, ᱢᱟᱱᱟᱣ ᱵᱟᱲᱟᱭᱮᱱᱟ ᱢᱟᱱᱟᱣ ᱫᱚ᱾ ᱦᱮᱸ᱾ ᱟᱪᱪᱷᱟ᱾ ᱟᱨ ᱱᱟᱭᱤᱴ ᱫᱷᱟᱢᱟᱠᱟ ᱯᱨᱳᱜᱨᱟᱢ ᱢᱮᱱᱟᱜᱼᱟ ᱧᱤᱫᱟᱹ ᱛᱮᱦᱮᱧ? ᱦᱮᱸ, ᱦᱮᱸ, ᱱᱤᱛᱚᱜ ᱫᱚ ᱱᱤᱛᱟᱜ ᱯᱨᱳᱜᱨᱟᱢ ᱢᱮᱱᱟᱜᱼᱟ᱾ ᱚ᱾ ᱰᱮ ᱵᱟᱞᱟ ᱯᱨᱳᱜᱨᱟᱢ ᱫᱚ ᱥᱚᱢᱟᱯᱛ ᱮᱱᱟ᱾ ᱟᱪᱪᱷᱟ᱾ ᱛᱤᱱᱟᱹᱜ ᱦᱚᱲ ᱫᱚᱯᱮ ᱚᱱᱟ ᱪᱟᱸᱫᱟ ᱞᱮᱫᱟ ᱯᱚᱭᱥᱟ ᱠᱚ? ᱛᱤᱱᱟᱹᱜ ᱦᱚᱲ, ᱛᱤᱱᱟᱹᱜ ᱢᱤᱫ ᱯᱨᱚᱠᱷᱚᱸᱰ ᱨᱮ ᱥᱮ ᱵᱟᱨ ᱯᱨᱚᱠᱷᱚᱸᱰ ᱨᱮᱱ? ᱯᱨᱚᱠᱷᱚᱸᱰ ᱨᱮᱱᱟᱜ ᱪᱟᱸᱫᱟ ᱫᱚ ᱱᱚᱣᱟ ᱫᱚ ᱵᱟᱝ ᱠᱟᱱᱟ᱾ ᱦᱮᱸ᱾ ᱟᱹᱛᱩ ᱚᱲᱟᱜ ᱨᱮᱱ ᱜᱮ᱾ ᱚ, ᱟᱹᱛᱩ ᱧᱩᱛᱩᱢ ᱪᱮᱫ ᱠᱟᱱᱟ? ᱵᱟᱨᱤᱰᱤ᱾ ᱵᱟᱨᱤᱰᱤ ᱟᱨ ᱯᱨᱚᱠᱷᱚᱸᱰ? ᱦᱮᱸ, ᱵᱚᱝᱥᱤ ᱯᱨᱚᱠᱷᱚᱸᱰ᱾ ᱚ, ᱵᱚᱝᱥᱤ ᱵᱟᱸᱠᱟ, ᱦᱟᱝ? ᱮᱥᱮ ᱫᱤᱠᱩ ᱛᱮᱫᱚ ᱠᱚ ᱢᱮᱛᱟᱜᱼᱟ ᱵᱚᱲᱟᱵᱟᱸᱫᱷ᱾ ᱚ, ᱴᱷᱤᱠ᱾ ᱟᱫᱚ ᱢᱤᱫᱴᱮᱱ ᱠᱩᱞᱤ ᱠᱩᱠᱞᱤ ᱛᱟᱦᱮᱸ ᱠᱟᱱᱟ ᱵᱚᱭᱦᱟ᱾ ᱟᱪᱪᱷᱟ, ᱟᱪᱪᱷᱟ᱾ ᱦᱮᱸ, ᱛᱚᱧ ᱢᱮᱱᱮᱫ ᱠᱟᱱ, ᱱᱤᱭᱟᱹ ᱥᱚᱨᱚᱥᱚᱛᱤ ᱯᱩᱡᱟᱹ ᱫᱚ ᱟᱵᱚ ᱦᱚᱲᱟᱜ ᱠᱟᱱ ᱜᱮᱭᱟ? ᱦᱚᱲᱟᱜ ᱫᱚ ᱵᱟᱝ ᱠᱟᱱᱟ, ᱟᱫᱚ ᱱᱚᱰᱮ ᱫᱤᱠᱩ ᱢᱮᱥᱟᱞ ᱢᱮᱱᱟᱜ ᱠᱚᱣᱟ ᱛᱚ᱾ ᱚ, ᱦᱚᱲᱟᱜ ᱫᱚ ᱵᱟᱝ ᱠᱟᱱᱟ, ᱫᱤᱠᱩ ᱢᱮᱥᱟᱞ ᱢᱮᱱᱟᱜᱼᱟ᱾ ᱟᱫᱚ ᱵᱚᱭᱦᱟ, ᱟᱢ ᱫᱤᱠᱩᱢ ᱜᱚᱲᱚᱣᱟᱭᱟ? ᱦᱮᱸ, ᱮᱱᱛᱮ ᱟᱛᱳ ᱨᱮ ᱢᱮᱱᱟᱢ ᱠᱷᱟᱡ ᱫᱚ ᱟᱫᱚ ᱚᱠᱟ ᱞᱮᱠᱟ ᱮᱱᱛᱮ ᱩᱱᱠᱩ ᱫᱚ ᱟᱛᱳ ᱨᱮ ᱠᱟᱱ ᱠᱷᱟᱡ ᱠᱚ ᱫᱚ ᱪᱮᱫ ᱮᱢ ᱢᱮᱛᱟᱭᱟ? ᱟᱫᱚ ᱯᱳᱥᱴᱟᱨ ᱢᱟ ᱠᱷᱟᱹᱞᱤ ᱟᱯᱮ ᱦᱚᱲᱟᱜ ᱜᱤᱧ ᱧᱮᱞᱮᱫ ᱠᱟᱱ, ᱥᱚᱝᱥᱠᱨᱤᱛᱤ ᱮᱱᱮᱡ᱾ ᱦᱮᱸ, ᱦᱚᱲᱟᱜ ᱜᱮ ᱯᱳᱥᱴᱟᱨ ᱫᱚ, ᱚᱱᱟ ᱫᱚ ᱩᱱᱠᱩᱣᱟᱜ ᱢᱮᱱ ᱫᱚ ᱦᱩᱭᱱᱟ, ᱟᱯᱮᱭᱟᱜ ᱯᱨᱳᱜᱨᱟᱢ ᱨᱮᱫᱚ ᱚᱠᱚᱭ ᱵᱟᱫᱷᱤᱛ ᱫᱚ ᱵᱟᱹᱱᱩᱜᱼᱟ᱾ ᱚᱱᱟᱛᱮ ᱚᱱᱟ ᱫᱚ ᱚᱱᱠᱟᱭᱮᱱᱟ᱾ ᱟᱨ ᱪᱤᱠᱟᱛᱮ ᱟᱵᱚᱣᱟᱜ ᱵᱟᱝ ᱠᱟᱱᱟ? ᱟᱨ ᱢᱤᱫ ᱢᱟ ᱟᱵᱚ ᱦᱤᱱᱫᱩ ᱦᱚᱸ ᱵᱟᱝ ᱠᱟᱱ ᱵᱚᱱ᱾ ᱚᱱᱟ ᱢᱟ ᱥᱮ ᱦᱮᱸ ᱠᱟᱱ ᱜᱮᱭᱟ᱾ ᱟᱫᱚ ᱚᱱᱮ ᱚᱱᱠᱟ ᱟᱹᱛᱩ ᱚᱲᱟᱜ ᱨᱮ ᱢᱤᱫ ᱴᱷᱮᱡ ᱛᱟᱦᱮᱸ ᱠᱟᱛᱮ ᱫᱚ ᱚᱱᱮ ᱚᱱᱠᱟ ᱧᱚᱜ ᱦᱩᱭᱩᱜ ᱠᱟᱱᱟ ᱛᱚ᱾ ᱟᱫᱚ ᱟᱹᱛᱩ ᱚᱲᱟᱜ ᱨᱮ ᱛᱟᱦᱮᱱ ᱠᱟᱱᱟ ᱵᱚᱱ, ᱴᱷᱤᱠ ᱜᱮᱭᱟ᱾ ᱟᱫᱚ ᱡᱟᱦᱟᱱᱟᱜ ᱟᱵᱚ ᱩᱯᱚᱨᱮ ᱦᱟᱹᱱᱤ ᱦᱩᱭᱩᱜ ᱠᱟᱱ, ᱫᱤᱠᱩ ᱯᱩᱥᱤ ᱟᱵᱚ ᱠᱚ ᱦᱟᱹᱱᱤ, ᱡᱟᱦᱟᱱᱟᱜ ᱠᱚ ᱵᱟᱹᱲᱤᱡ ᱠᱚ ᱠᱟᱹᱢᱤᱭᱮᱫ ᱠᱟᱱ, ᱟᱫᱚ ᱚᱱᱟ ᱤᱭᱟᱹ ᱨᱮ ᱩᱱᱠᱩ ᱪᱮᱠᱟ ᱵᱟᱠᱚ ᱜᱚᱲᱚᱜ ᱠᱟᱱᱟ? ᱡᱚᱠᱷᱮᱡ ᱡᱟ ᱟᱵᱚ ᱠᱚᱨᱮᱱ ᱠᱩᱲᱤ ᱠᱚ ᱵᱟᱞᱟᱛᱠᱟᱨ ᱦᱚᱪᱚᱜ ᱠᱟᱱᱟ, ᱟᱵᱚ ᱠᱚᱨᱮᱱ ᱠᱚᱲᱟ ᱠᱚ ᱜᱚᱡ ᱦᱚᱪᱚᱜ ᱠᱟᱱᱟ, ᱡᱚᱠᱷᱮᱡ ᱪᱮᱫᱟᱜ ᱵᱟᱠᱚ ᱜᱚᱲᱚᱜ ᱠᱟᱱᱟ ᱩᱱᱠᱩ ᱦᱚᱸ ᱫᱤᱠᱩ? ᱚᱠᱟᱴᱟᱜ ᱨᱮ? ᱡᱟᱦᱟᱸ ᱟᱵᱚ ᱥᱚᱢᱟᱡᱽ ᱨᱮ, ᱠᱩᱲᱤ ᱠᱚ ᱵᱚᱞᱟᱛᱠᱟᱨ ᱦᱚᱪᱚᱜ ᱠᱟᱱᱟ, ᱥᱮ ᱟᱵᱚ ᱠᱚᱲᱟ ᱠᱚ ᱜᱚᱡ ᱦᱚᱪᱚᱜ ᱠᱟᱱᱟ, ᱥᱮ ᱟᱭᱢᱟ ᱞᱮᱠᱟᱱᱟᱜ ᱜᱷᱚᱴᱱᱟ ᱦᱩᱭᱩᱜ ᱠᱟᱱᱟ ᱟᱵᱚ ᱟᱹᱫᱤᱵᱟᱹᱥᱤ ᱩᱯᱚᱨ ᱨᱮ, ᱛᱚ ᱩᱱᱠᱩ ᱫᱤᱠᱩ ᱪᱮᱫᱟᱜ ᱠᱚ ᱜᱚᱲᱚ ᱟᱵᱚᱱ ᱠᱟᱱᱟ ᱟᱵᱚ? ᱚᱱᱟ ᱫᱚ ᱧᱮᱞ ᱢᱮ ᱦᱟᱸᱜ, ᱱᱚᱣᱟ ᱫᱚ ᱱᱚᱝᱠᱟ ᱠᱟᱱᱟ, ᱱᱚᱣᱟ ᱟᱹᱛᱩ ᱨᱮᱫᱚ ᱚᱱᱠᱟᱱᱟᱜ ᱡᱤᱱᱤᱥ ᱫᱚ ᱵᱟᱝ ᱦᱩᱭᱩᱜ ᱠᱟᱱᱟ, ᱴᱷᱤᱠ ᱜᱮᱭᱟ? ᱟᱫᱚ ᱮᱥᱮ ᱦᱟᱱᱛᱮ ᱱᱟᱛᱮ ᱡᱟᱦᱟᱸ ᱨᱮ ᱦᱩᱭᱩᱜ ᱠᱟᱱ ᱠᱷᱟᱡ, ᱟᱫᱚ ᱡᱟᱦᱟᱸ ᱨᱮᱱ ᱫᱤᱠᱩ ᱫᱚ ᱪᱮᱫ ᱞᱮᱠᱟ ᱢᱮᱱᱟᱜ ᱠᱚᱣᱟ, ᱢᱮᱱᱠᱷᱟᱱ ᱱᱚᱰᱮᱱ ᱠᱚ ᱫᱤᱠᱩ ᱫᱚ ᱱᱚᱣᱟ ᱞᱟᱹᱜᱤᱫ ᱫᱚ, ᱟᱞᱮ ᱞᱟᱹᱜᱤᱫ ᱫᱚ ᱯᱩᱨᱟᱹ ᱮᱠᱫᱚᱢ ᱤᱭᱟᱹ ᱠᱚ ᱛᱟᱦᱮᱱ ᱠᱟᱱᱟ, ᱮᱞᱟᱨᱴ ᱠᱚ ᱛᱟᱦᱮᱱ ᱠᱟᱱᱟ᱾ ᱟᱫᱚ ᱚᱱᱟᱛᱮ ᱱᱮ ᱦᱚᱲ ᱦᱚᱸ ᱜᱚᱲᱚ ᱥᱚᱯᱲᱟᱣ ᱦᱩᱭᱩᱜ ᱠᱟᱱᱟ᱾ ᱦᱮᱸ, ᱴᱷᱤᱠ, ᱴᱷᱤᱠ᱾ ᱟᱵᱚᱣᱟᱜ ᱢᱟᱹᱡᱷᱤ ᱛᱷᱟᱱ ᱨᱮ ᱱᱤᱛ ᱦᱟᱹᱵᱤᱡ ᱫᱤᱠᱩ ᱠᱚ ᱦᱮᱡ ᱟᱠᱟᱱᱟ ᱯᱩᱡᱟᱹ ᱧᱩᱛᱩᱢ ᱛᱮ? ᱯᱩᱡᱟᱹ ᱧᱩᱛᱩᱢ ᱛᱮᱫᱚ ᱵᱟᱠᱚ ᱦᱮᱡ ᱟᱠᱟᱱᱟ, ᱢᱮᱱᱠᱷᱟᱱ ᱪᱟᱸᱫᱟ ᱵᱟᱜᱟᱨᱟ ᱫᱚᱠᱚ ᱮᱢᱚᱜᱚᱜ ᱠᱟᱱᱟ᱾ ᱪᱟᱸᱫᱟ ᱫᱚ ᱚᱱᱟ ᱫᱚ ᱤᱭᱟᱹ ᱢᱚᱛᱞᱚᱵ ᱫᱚ ᱵᱟᱝ ᱠᱟᱱᱟ, ᱯᱩᱡᱟᱹᱧ ᱢᱮᱱᱫᱟ, ᱯᱩᱡᱟᱹ ᱠᱚ ᱦᱮᱡ ᱟᱠᱟᱱᱟ ᱟᱵᱚ ᱢᱟᱹᱡᱷᱤ ᱛᱷᱟᱱ ᱨᱮ, ᱡᱟᱦᱮᱨ ᱛᱷᱟᱱ ᱨᱮ? ᱦᱮᱸ, ᱯᱩᱡᱟᱹ ᱦᱚᱸᱠᱚ ᱦᱤᱡᱩᱜ ᱠᱟᱱ ᱜᱮᱭᱟ, ᱡᱮᱭᱥᱮ ᱠᱤ ᱚᱱᱟ ᱠᱚ ᱜᱟᱪᱷᱟᱣ ᱜᱟᱹᱪᱷᱤ ᱠᱟᱠᱚ ᱠᱟᱱᱟ, ᱯᱟᱨᱣᱟ ᱮᱢ ᱮᱱᱟ, ᱱᱚᱜᱼᱚ ᱱᱚᱝᱠᱟ ᱠᱟᱛᱮ ᱠᱚ ᱱᱚᱰᱮᱱ ᱠᱚ ᱫᱤᱠᱩ ᱫᱚ ᱢᱟᱱᱮ ᱢᱮᱥᱟᱞ ᱠᱚᱥᱟᱞ ᱢᱮᱱᱟᱜ ᱞᱮᱭᱟ ᱛᱚ᱾ ᱦᱮᱸ᱾ ᱚᱱᱮ ᱚᱱᱟᱛᱮ ᱵᱷᱩᱭᱟᱹ ᱵᱟᱵᱲᱮ ᱱᱚᱝᱠᱟ ᱢᱮᱱᱟᱜ ᱞᱮᱭᱟ ᱱᱚᱰᱮ ᱫᱚ᱾ ᱟᱫᱚ ᱟᱵᱚ ᱩᱱᱟᱹᱜ ᱢᱟᱹᱡᱷᱤ ᱛᱷᱟᱱ ᱨᱮ ᱵᱟᱹᱧ ᱧᱮᱞ ᱵᱟᱲᱟ ᱟᱠᱟᱫ ᱠᱚᱣᱟ, ᱵᱚᱞᱮ ᱦᱤᱡᱩᱜ ᱰᱚᱵᱚᱜ ᱡᱚᱦᱟᱨ ᱟᱵᱚ ᱢᱟᱹᱡᱷᱤ ᱛᱷᱟᱱ ᱠᱚᱨᱮ ᱥᱮ ᱡᱟᱦᱮᱨ ᱛᱷᱟᱱ ᱠᱚᱨᱮ᱾ ᱟᱪᱪᱷᱟ, ᱟᱞᱮ ᱫᱚ ᱱᱚᱰᱮ ᱫᱚ ᱱᱩᱠᱩ ᱫᱚ ᱢᱚᱡᱽ ᱜᱮᱞᱮ ᱟᱹᱭᱠᱟᱹᱣ ᱠᱚᱣᱟ, ᱟᱹᱰᱤ ᱢᱚᱡᱽ, ᱟᱨ ᱟᱞᱮ ᱦᱚᱸ ᱚᱱᱠᱟ ᱠᱚ ᱜᱚᱲᱚ ᱟᱞᱮ ᱠᱟᱱᱟ ᱯᱩᱨᱟᱹ ᱵᱚᱞᱮ ᱱᱚᱣᱟ ᱠᱚᱨᱮ ᱦᱚᱸ᱾ ᱡᱟᱦᱟᱱᱟᱜ ᱢᱟᱹᱡᱷᱤ ᱛᱷᱟᱱ ᱵᱮᱱᱟᱣ ᱦᱚᱪᱚ ᱨᱮᱦᱚᱸ, ᱢᱟᱹᱡᱷᱤ ᱛᱷᱟᱱ ᱵᱮᱱᱟᱣ ᱦᱚᱪᱚ ᱨᱮᱦᱚᱸ ᱩᱱᱠᱩ ᱠᱚ ᱜᱚᱲᱚ ᱟᱞᱮ ᱛᱟᱦᱮᱸᱜᱼᱟ᱾ ᱟᱨ ᱡᱟᱦᱮᱨ ᱛᱷᱟᱱ ᱨᱮᱱᱟᱜ ᱡᱟᱭᱜᱟ ᱦᱚᱸ ᱩᱱᱠᱩᱣᱟᱜ ᱡᱚᱢᱤᱱ ᱜᱮᱠᱚ ᱟᱲᱟᱜ ᱠᱟᱣᱟᱫ ᱞᱮᱭᱟ᱾ ᱟᱫᱚ ᱚᱱᱟᱛᱮ ᱟᱞᱮ ᱦᱚᱸ ᱞᱮ ᱱᱚᱜᱼᱚ ᱱᱚᱝᱠᱟ ᱞᱮ ᱤᱭᱟᱹᱜ ᱠᱟᱱ ᱜᱮᱭᱟ᱾ ᱟᱪᱪᱷᱟ, ᱠᱟᱹᱦᱤ ᱱᱟ ᱠᱟᱹᱦᱤ ᱫᱤᱥᱚᱢ ᱨᱮ ᱟᱨ ᱥᱚᱢᱟᱡᱽ ᱨᱮᱱ ᱦᱚᱲ ᱠᱚ ᱢᱮᱱᱟ ᱵᱚᱞᱮ ᱟᱵᱚᱣᱟᱜ ᱱᱤᱭᱟᱹ ᱢᱩᱨᱛᱤ ᱯᱩᱡᱟᱹ ᱥᱮ ᱢᱩᱨᱛᱤ ᱯᱩᱡᱟᱹ ᱦᱚᱲ ᱜᱮ ᱵᱟᱝ ᱠᱟᱱᱟ ᱵᱚᱱ, ᱫᱮᱵᱤ ᱠᱟᱹᱞᱤ ᱯᱩᱡᱟᱹ ᱱᱤᱭᱟᱹ ᱠᱚ ᱪᱮᱫ ᱜᱮ ᱵᱟᱝ ᱠᱟᱱ ᱛᱟᱵᱚᱱᱟ᱾ ᱟᱫᱚ ᱪᱮᱫᱟᱜ ᱩᱱᱟᱹᱜ ᱵᱚᱱ ᱥᱟᱯᱳᱨᱴ ᱟᱠᱚ ᱠᱟᱱᱟ ᱩᱱᱠᱩ? ᱟᱫᱚ ᱚᱱᱮ ᱚᱱᱠᱟ ᱢᱮᱱ ᱠᱮᱫ ᱪᱚ, ᱢᱟᱱᱮ ᱱᱚᱜᱼᱚ ᱱᱚᱝᱠᱟ, ᱱᱚᱣᱟ ᱟᱹᱛᱩ ᱜᱮ ᱱᱚᱝᱠᱟᱱᱟᱜ ᱟᱹᱛᱩ ᱠᱟᱱᱟ ᱡᱮ ᱠᱤ ᱴᱳᱴᱟᱞ ᱦᱚᱲ ᱜᱮ ᱜᱚᱲᱚ ᱫᱚ ᱦᱩᱭᱩᱜᱚᱜ ᱠᱟᱱᱟ᱾ ᱱᱤᱛᱚᱜ ᱚᱸᱰᱮ ᱟᱯᱮ ᱚᱸᱰᱮ ᱯᱮ ᱠᱟᱹᱢᱤ ᱠᱮᱫᱟ, ᱱᱤᱛᱚᱜ ᱯᱩᱨᱟᱹ ᱫᱩᱱᱤᱭᱟᱹ ᱨᱮᱠᱚ ᱢᱮᱱ ᱠᱮᱫᱟ ᱱᱚᱰᱮ ᱱᱤᱝᱠᱟ ᱠᱚ ᱠᱟᱹᱢᱤ ᱠᱮᱫᱟ ᱟᱵᱚ ᱟᱹᱫᱤᱵᱟᱹᱥᱤ᱾ ᱱᱤᱛᱚᱜ ᱯᱩᱨᱟᱹ ᱟᱹᱫᱤᱵᱟᱹᱥᱤ ᱵᱚᱱ ᱵᱟᱫᱱᱟᱢ ᱮᱱᱟ, ᱦᱮᱸ, ᱟᱹᱫᱤᱵᱟᱹᱥᱤ ᱢᱩᱨᱛᱤ ᱯᱩᱡᱟᱹ ᱠᱟᱱ ᱠᱚ, ᱦᱤᱱᱫᱩ ᱠᱟᱱ ᱠᱚ, ᱟᱯᱮ ᱯᱮ ᱠᱟᱹᱢᱤᱭᱮᱫᱟ, ᱵᱟᱫᱱᱟᱢᱚᱜ ᱠᱚ ᱮᱴᱟᱜ ᱦᱚᱲ ᱦᱚᱸ, ᱥᱮ ᱵᱟᱝ? ᱦᱮᱸ, ᱚᱱᱠᱟ ᱢᱟ ᱦᱩᱭᱩᱜ ᱠᱟᱱ ᱜᱮᱭᱟ ᱛᱚ᱾ ᱟᱫᱚ ᱵᱚᱭᱦᱟ, ᱱᱟᱥᱮᱭᱟᱜ ᱜᱩᱱᱟᱹᱱᱚᱜᱼᱟ ᱵᱚᱱ, ᱱᱟᱥᱮᱭᱟᱜ ᱵᱚᱱ ᱜᱩᱱᱟᱹᱱᱚᱜᱼᱟ᱾ ᱱᱤᱛᱚᱜ ᱥᱩᱯᱨᱤᱢ ᱠᱳᱨᱴ, ᱦᱟᱭ ᱠᱳᱨᱴ ᱦᱚᱸ ᱟᱵᱚ ᱟᱹᱫᱤᱵᱟᱹᱥᱤ ᱠᱟᱱᱟ ᱵᱚᱱ, ᱦᱤᱱᱫᱩ ᱵᱟᱝ ᱠᱟᱱᱟ ᱵᱚᱱ, ᱱᱤᱭᱟᱹ ᱦᱚᱸᱭ ᱢᱮᱱ ᱠᱟᱫᱟ᱾ ᱦᱟᱭ ᱠᱳᱨᱴ, ᱥᱩᱯᱨᱤᱢ ᱠᱳᱨᱴ ᱮᱢ ᱵᱟᱰᱟᱭ ᱜᱮᱭᱟ ᱛᱚ? ᱵᱟᱰᱟᱭᱚᱜ ᱠᱟᱱ ᱜᱮᱭᱟ ᱚᱱᱟ ᱫᱚ᱾ ᱦᱳᱭ᱾ ᱟᱨ ᱱᱤᱛᱚᱜ ᱫᱤᱠᱩ ᱯᱩᱥᱤ ᱦᱚᱸ ᱟᱵᱚ ᱩᱱᱟᱹᱜ ᱢᱚᱦᱚᱛᱯᱩᱨᱱᱚ ᱵᱟᱠᱚ ᱮᱢᱟᱜ ᱠᱟᱱᱟ᱾ ᱪᱮᱫ ᱞᱮᱠᱟ ᱟᱵᱚᱨᱮᱱ ᱢᱟᱦᱟᱢᱟᱦᱤᱢ ᱫᱨᱚᱯᱚᱫᱤ ᱢᱩᱨᱢᱩ ᱟᱭᱳ ᱢᱮᱱᱟᱭᱟ, ᱩᱱᱤ ᱦᱚᱸ ᱨᱟᱢ ᱩᱫᱽᱜᱷᱟᱴᱚᱱ ᱨᱮ ᱵᱟᱠᱚ ᱵᱚᱞᱟᱣ ᱞᱮᱫᱮᱭᱟ᱾ ᱟᱜᱟᱨ ᱦᱤᱱᱫᱩ ᱠᱟᱱ ᱠᱷᱟᱡ ᱫᱚ ᱚᱱᱠᱟ ᱵᱟᱠᱚ ᱵᱚᱞᱟᱣ ᱠᱟᱭ ᱜᱮᱭᱟ ᱥᱮ ᱵᱟᱝ? ᱵᱚᱞᱟᱣ ᱜᱮ᱾ ᱦᱮᱸ, ᱵᱟᱠᱚ ᱵᱚᱞᱟᱣ ᱞᱮᱫᱮᱭᱟ᱾ ᱟᱨ ᱥᱚᱝᱥᱚᱫ ᱩᱫᱽᱜᱷᱟᱴᱚᱱ ᱨᱮ ᱵᱟᱠᱚ ᱵᱚᱞᱟᱣ ᱞᱮᱫᱮᱭᱟ, ᱥᱚᱝᱥᱚᱫ ᱯᱨᱚᱵᱮᱥ ᱨᱮ ᱵᱟᱠᱚ ᱵᱚᱞᱟᱣ ᱞᱮᱫᱮᱭᱟ᱾ ᱛᱤᱱᱟᱹᱜ ᱢᱟᱦᱟᱱ ᱨᱟᱥᱴᱨᱚᱯᱚᱛᱤ ᱠᱟᱱᱟᱭ, ᱮᱱ ᱵᱟᱠᱚ, ᱩᱱᱤᱭᱟᱜ ᱟᱯᱢᱟᱱ ᱦᱩᱭᱩᱜ ᱠᱟᱱ ᱛᱟᱭᱟ᱾ ᱛᱚ ᱵᱩᱡᱷᱟᱹᱣ ᱫᱟᱲᱮᱭᱟᱜ ᱠᱟᱱᱟ, ᱩᱱᱤᱭᱟᱜ ᱟᱯᱢᱟᱱ ᱦᱩᱭᱱᱟ, ᱯᱩᱨᱟᱹ ᱥᱟᱱᱛᱟᱞ ᱥᱚᱢᱟᱡᱽ ᱨᱮᱱᱟᱜ ᱟᱯᱢᱟᱱ ᱦᱩᱭᱱᱟ᱾ ᱱᱤᱭᱟᱹ ᱫᱚ ᱪᱮᱫ ᱯᱮ ᱦᱩᱫᱤᱥᱚᱜ ᱠᱟᱱᱟ? ᱦᱩᱫᱤᱥᱚᱜ ᱡᱟᱹᱨᱩᱨᱤ ᱠᱟᱱᱟ᱾ ᱟᱪᱪᱷᱟ, ᱦᱩᱫᱤᱥᱚᱜ ᱵᱚᱱ ᱛᱚᱵᱮ ᱫᱚ ᱚᱠᱟ ᱛᱟᱭᱱᱚᱢ ᱫᱟᱨᱟᱢ ᱦᱟᱸᱜ ᱵᱚᱱ ᱧᱮᱞᱟ᱾ ᱦᱮᱸ, ᱜᱩᱱᱟᱹᱱᱚᱜ ᱛᱟᱵᱚᱱ ᱯᱮ᱾ ᱤᱧ ᱫᱚ ᱮᱱᱛᱮ ᱨᱤᱯᱳᱨᱴᱟᱨ ᱠᱟᱹᱱᱟᱹᱧ, ᱟᱯᱮᱧ ᱠᱩᱞᱤ ᱵᱟᱲᱟᱭᱮᱫ ᱯᱮᱭᱟ ᱡᱟᱦᱟᱱᱟᱜ ᱚᱱᱠᱟ ᱢᱟ ᱮᱱᱛᱮ ᱟᱵᱚᱣᱟᱜ ᱵᱟᱝ ᱠᱟᱱᱟ ᱚᱱᱟ ᱠᱚ ᱪᱤᱡᱽ ᱢᱟ, ᱪᱮᱫᱟᱜ ᱯᱮ ᱯᱟᱸᱡᱟᱭᱮᱫ ᱛᱟᱵᱚᱱᱟ? ᱟᱹᱰᱤ ᱦᱟᱦᱟᱲᱟ ᱟᱸᱡᱚᱢᱚᱜ ᱠᱟᱱᱟ ᱱᱤᱭᱟᱹ ᱠᱟᱛᱷᱟ ᱟᱸᱡᱚᱢ ᱛᱮᱜᱮ᱾ ᱟᱵᱚ ᱫᱚ ᱯᱩᱡᱟᱹ ᱦᱚᱲ ᱫᱚ ᱠᱟᱱᱟ ᱵᱚᱱ ᱠᱷᱟᱹᱞᱤ ᱡᱟᱦᱮᱨ ᱛᱷᱟᱱ, ᱢᱟᱹᱡᱷᱤ ᱛᱷᱟᱱ ᱟᱨ ᱡᱚᱞ ᱡᱚᱝᱜᱚᱞ ᱡᱚᱢᱤᱱ ᱵᱚᱱ ᱫᱮᱵᱟ ᱥᱮᱵᱟᱣᱟᱜᱼᱟ᱾ ᱟᱫᱚ ᱤᱱᱟᱹ ᱠᱚ ᱧᱮᱞᱚᱜ ᱠᱟᱱ ᱠᱷᱟᱱ ᱜᱷᱚᱴᱚᱱᱟ, ᱟᱹᱰᱤ ᱫᱩᱠ ᱟᱹᱭᱠᱟᱹᱜ ᱠᱟᱱᱟ ᱡᱮ ᱟᱵᱚ ᱟᱹᱫᱤᱵᱟᱹᱥᱤ ᱦᱚᱲ ᱱᱤᱝᱠᱟ ᱠᱚ ᱠᱟᱹᱢᱤᱭᱮᱫᱟ, ᱢᱚᱡᱽ ᱵᱟᱝ ᱟᱹᱭᱠᱟᱹᱜ ᱠᱟᱱᱟ᱾ ᱟᱯᱮ ᱫᱚ ᱮᱱᱛᱮ ᱢᱚᱡᱽ ᱟᱹᱰᱤ ᱨᱟᱹᱥᱠᱟᱹ ᱯᱮ ᱟᱹᱭᱠᱟᱹᱣ ᱠᱮᱫᱟ, ᱡᱳᱨ ᱥᱳᱨ ᱛᱮᱯᱮ ᱮᱱᱮᱡ ᱮᱱᱟ, ᱯᱮ ᱨᱟᱹᱥᱠᱟᱹ ᱠᱮᱫᱟ, ᱯᱮ ᱯᱩᱡᱟᱹ ᱯᱟᱴ ᱠᱮᱫᱟ, ᱞᱮᱠᱤᱱ ᱡᱚ ᱟᱨ ᱠᱚ ᱥᱚᱢᱟᱡᱽ ᱨᱮᱱ ᱦᱚᱲ ᱟᱭᱢᱟ ᱞᱮᱠᱟᱱ ᱠᱚ ᱵᱟᱹᱲᱤᱡ ᱥᱟᱸᱫᱮᱥ ᱪᱟᱞᱟᱜ ᱠᱟᱱᱟ ᱟᱨ ᱠᱚ ᱟᱵᱚ ᱜᱤᱫᱟᱹᱨ ᱯᱤᱫᱟᱹᱨ ᱥᱚᱢᱟᱡᱽ ᱛᱟᱞᱟ ᱨᱮ᱾ ᱟᱪᱪᱷᱟ, ᱴᱷᱤᱠ ᱜᱮᱭᱟ᱾ ᱱᱤᱭᱟᱹ ᱠᱚ ᱵᱚᱭᱦᱟ ᱦᱩᱫᱤᱥ ᱛᱟᱵᱚᱱ ᱯᱮ᱾ ᱟᱪᱪᱷᱟ, ᱟᱪᱪᱷᱟ, ᱥᱮ ᱴᱷᱤᱠ᱾ ᱵᱟᱝ? ᱦᱮᱸ, ᱦᱮᱸ, ᱦᱮᱸ᱾ ᱦᱮᱸ, ᱢᱟ, ᱦᱮᱸ᱾